ᱟᱹᱰᱤ ᱫᱩᱞᱟᱹᱲᱤᱭᱟᱹ ᱢᱟᱱᱚᱛᱟᱱ ᱟᱨ ᱜᱚᱜᱚ ᱵᱚᱭᱦᱟ ᱢᱤᱥᱨᱟ ᱠᱚ, ᱱᱚᱣᱟ ᱫᱚ ᱢᱟᱨᱟᱝ ᱫᱩᱞᱟᱹᱲ ᱥᱮᱨᱢᱟ ᱴᱷᱮᱱ ᱠᱷᱚᱱ ᱵᱚᱱ ᱧᱟᱢ ᱠᱟᱫᱟ᱾ ᱟᱨ ᱱᱚᱣᱟ ᱫᱩᱞᱟᱹᱲ ᱫᱚ ᱵᱟᱝ ᱟᱫᱚᱜ, ᱵᱟᱝ ᱦᱤᱲᱤᱧᱚᱜ ᱟᱨ ᱵᱟᱝ ᱯᱩᱥᱠᱩᱡᱚᱜ ᱫᱩᱞᱟᱹᱲ ᱠᱟᱱᱟ᱾ ᱟᱨ ᱚᱱᱟᱛᱮ ᱱᱚᱣᱟ ᱫᱩᱞᱟᱹᱲ ᱵᱚᱱ ᱟᱴᱠᱟᱨ ᱟᱨ ᱵᱚᱱ ᱵᱩᱡᱷᱟᱹᱣ ᱫᱟᱲᱮᱭᱟᱜ ᱢᱟ ᱟᱨ ᱵᱚᱱ ᱦᱩᱫᱤᱥ ᱢᱟ ᱡᱮ ᱱᱚᱣᱟ ᱫᱚ ᱪᱮᱫ ᱞᱮᱠᱟᱱ ᱦᱟᱦᱟᱲᱟ ᱫᱩᱞᱟᱹᱲ ᱠᱟᱱᱟ᱾ ᱟᱨ ᱛᱮᱦᱮᱧᱟᱜ ᱱᱚᱣᱟ ᱯᱮᱱᱴᱮᱠᱚᱥ ᱫᱤᱱ ᱨᱮᱭᱟᱜ ᱦᱤᱥᱟᱹᱵ ᱛᱮ ᱞᱮᱠᱟᱛᱮᱧ ᱢᱮᱛᱟ ᱵᱚᱱ ᱠᱟᱱᱟ, ᱥᱮᱧ ᱜᱟᱞᱢᱟᱨᱟᱣ ᱠᱟᱱᱟ, ᱥᱮ ᱜᱟᱞᱢᱟᱨᱟᱣ ᱥᱟᱱᱟᱭᱮᱫᱤᱧ ᱠᱟᱱᱟ᱾ ᱟᱨ ᱵᱟᱹᱲᱛᱤ ᱠᱟᱭᱛᱮ ᱤᱱᱟᱹ ᱫᱷᱟᱣ ᱤᱧ ᱨᱚᱲ ᱞᱮᱫ, ᱦᱚᱲ ᱦᱚᱯᱚᱱ ᱫᱚ ᱫᱤᱞᱜᱟᱹᱨᱤᱭᱟᱹ ᱟᱨ ᱟᱹᱰᱤ ᱥᱚᱵᱚᱨᱤ ᱦᱚᱲ ᱠᱟᱱᱟ ᱵᱚᱱ᱾ ᱢᱮᱱᱠᱷᱟᱱ ᱟᱯᱮᱭᱟᱜ ᱥᱚᱵᱚᱨᱤ, ᱟᱯᱮᱭᱟᱜ ᱠᱟᱛᱷᱟ ᱠᱚ ᱟᱸᱡᱚᱢ ᱠᱟᱛᱮ ᱟᱨ ᱟᱯᱮᱭᱟᱜ ᱯᱤᱠᱪᱟᱨᱥ ᱠᱚ, ᱟᱯᱮᱭᱟᱜ ᱠᱟᱹᱦᱱᱤ ᱠᱚ ᱧᱮᱞ ᱠᱟᱛᱮ ᱟᱹᱰᱤ ᱟᱸᱴ ᱞᱮ ᱵᱷᱟᱵᱽᱱᱟᱜ ᱠᱟᱱ ᱛᱟᱦᱮᱸ ᱠᱟᱱᱟ, ᱟᱹᱰᱤ ᱟᱸᱴ ᱞᱮ ᱢᱚᱱ ᱫᱩᱠᱩᱜ ᱠᱟᱱ ᱛᱟᱦᱮᱸ ᱠᱟᱱᱟ᱾ ᱚᱠᱟ ᱨᱮᱯᱮ ᱛᱟᱦᱮᱸ ᱠᱟᱱᱟ, ᱪᱮᱫ ᱞᱮᱠᱟ ᱢᱩᱥᱠᱤᱞ ᱚᱵᱚᱥᱛᱷᱟ ᱨᱮᱯᱮ ᱛᱟᱦᱮᱸ ᱠᱟᱱᱟ, ᱵᱟᱦᱨᱮ ᱨᱮ ᱢᱮᱱᱟᱜ ᱯᱮ ᱫᱩᱞᱟᱹᱲᱤᱭᱟᱹ ᱠᱚ, ᱫᱤᱱ ᱫᱤᱦᱟᱲᱤ ᱢᱚᱡᱫᱩᱨ, ᱛᱤᱱᱟᱹᱜ ᱢᱩᱥᱠᱤᱞ ᱡᱟᱭᱜᱟ ᱨᱮᱯᱮ ᱰᱷᱟᱠᱮᱫ ᱟᱠᱟᱱ ᱛᱟᱦᱮᱸ ᱠᱟᱱᱟ ᱞᱚᱠᱰᱟᱣᱩᱱ ᱥᱤᱡᱚᱱ ᱨᱮ᱾ ᱢᱮᱱᱠᱷᱟᱱ ᱤᱥᱚᱨ ᱵᱟᱵᱟ ᱫᱚ, ᱟᱵᱚᱨᱮᱱ ᱥᱤᱥᱤᱨᱡᱟᱹᱣᱤᱡ ᱫᱚ ᱟᱵᱚᱣᱟᱜ ᱠᱚᱭ ᱟᱸᱡᱚᱢ ᱠᱮᱫᱟ᱾ ᱟᱨ ᱱᱚᱝᱠᱟ ᱠᱚᱭ ᱟᱸᱡᱚᱢ ᱠᱮᱫᱟ ᱡᱮ ᱠᱟᱹᱦᱤ ᱱᱟ ᱠᱟᱹᱦᱤ ᱤᱥᱚᱨ ᱵᱟᱵᱟ ᱚᱠᱟ ᱢᱟᱨᱟᱝ ᱭᱳᱡᱽᱱᱟ ᱠᱟᱱᱟ, ᱢᱩᱠᱷᱤᱭᱟᱹ ᱢᱚᱱᱛᱨᱤ ᱦᱚᱛᱮᱛᱮ, ᱟᱵᱚᱨᱮᱱ ᱫᱩᱞᱟᱹᱲᱤᱭᱟᱹ ᱦᱮᱢᱚᱱᱛ ᱥᱚᱨᱮᱱ ᱦᱚᱛᱮᱛᱮ ᱚᱠᱟᱴᱟᱜ ᱵᱚᱱᱫᱚᱵᱚᱥ ᱮᱱ ᱟᱨ ᱚᱠᱟᱴᱟᱜ ᱮ ᱛᱮᱭᱟᱨ ᱠᱮᱫ, ᱟᱯᱮ ᱵᱟᱦᱨᱮ ᱨᱮ ᱢᱮᱱᱟᱜ ᱯᱮ, ᱟᱯᱮ ᱞᱟᱹᱜᱤᱫ ᱮ ᱪᱤᱱᱛᱟᱹ ᱠᱮᱫᱟ᱾ ᱟᱨ ᱯᱩᱨᱟᱹ ᱚᱱᱮ ᱪᱤᱱᱛᱟᱹ ᱢᱚᱱ ᱞᱟᱜᱟᱱᱥᱤᱞᱛᱟ ᱠᱟᱛᱮ ᱡᱚᱛᱚ ᱦᱚᱲ ᱡᱟᱦᱟᱸ ᱨᱮᱜᱮ ᱢᱮᱱᱟᱜ ᱯᱮ, ᱵᱟᱝ ᱫᱚ ᱨᱮᱸᱜᱮᱡ ᱛᱮ, ᱵᱟᱝ ᱫᱚ ᱛᱮᱛᱟᱝ ᱛᱮ ᱟᱯᱮ ᱟᱹᱜᱩ ᱠᱮᱫ ᱯᱮᱭᱟ ᱟᱨ ᱯᱮ ᱡᱟᱨᱣᱟᱭᱮᱱᱟ᱾ ᱛᱮᱦᱮᱧ ᱟᱯᱮᱭᱟᱜ ᱚᱲᱟᱜ ᱨᱮ, ᱚᱲᱟᱜ ᱨᱮᱯᱮ ᱦᱮᱡ ᱥᱮᱴᱮᱨᱮᱱᱟ᱾ ᱟᱹᱰᱤ ᱞᱮ ᱨᱟᱹᱥᱠᱟᱹᱜ ᱠᱟᱱᱟ᱾ ᱮᱱᱛᱮ ᱟᱯᱮ ᱞᱟᱹᱜᱤᱫ ᱞᱮ ᱠᱚᱭ ᱟᱠᱟᱫ ᱯᱮᱭᱟ, ᱟᱞᱮ ᱫᱤᱥᱟᱹ ᱟᱠᱟᱫ ᱯᱮᱭᱟ᱾ ᱢᱮᱱᱠᱷᱟᱱ ᱱᱚᱣᱟ ᱥᱟᱶ ᱥᱟᱶᱛᱮ ᱢᱤᱫᱴᱮᱱ ᱥᱚᱞᱦᱟ ᱟᱨ ᱤᱥᱚᱨᱟᱜ ᱠᱟᱛᱷᱟ, ᱟᱵᱚᱨᱮᱱ ᱥᱤᱥᱤᱨᱡᱟᱹᱣᱤᱡ ᱥᱚᱞᱦᱟ ᱤᱧ ᱮᱢᱟ ᱯᱮᱧ ᱢᱮᱱ ᱡᱚᱝ ᱠᱟᱱᱟ᱾ ᱟᱨ ᱚᱱᱟ ᱫᱚ ᱱᱚᱣᱟ ᱜᱮ, ᱤᱥᱚᱨᱮ ᱢᱮᱱᱮᱫ ᱠᱟᱱᱟ, ᱡᱮᱨᱢᱟᱭᱟ ᱯᱩᱛᱷᱤ ᱨᱮᱭᱟᱜ 4 ᱦᱟᱹᱴᱤᱧ ᱟᱨ 3 ᱯᱚᱫ ᱨᱮ ᱚᱞ ᱠᱟᱱᱟ, ᱟᱨ ᱚᱱᱟ ᱫᱚ ᱦᱤᱱᱫᱤ ᱛᱮᱧ ᱯᱟᱲᱦᱟᱣ ᱠᱟᱱᱟ, ᱟᱨ ᱚᱱᱟᱛᱮ ᱫᱟᱭᱟ ᱠᱟᱛᱮ ᱟᱸᱡᱚᱢ ᱛᱟᱵᱚᱱ ᱯᱮ᱾ ᱱᱚᱣᱟ ᱫᱚ ᱚᱞ ᱠᱟᱱᱟ, क्योंकि यहूदा और यरूशलेम के लोगों से यहोवा ने यों कहा है, अपनी पड़ती भूमि को जोतो और कंटीले झाड़ों में बीज मत बो। ᱟᱨ ᱢᱤᱫ ᱫᱷᱟᱣ ᱤᱧ ᱯᱟᱲᱦᱟᱣ ᱠᱟᱱᱟ, अपनी प्रतिभूमि को जोतो और कंटीले झाड़ों में बीज मत बोओ। ᱱᱚᱣᱟ ᱨᱮᱭᱟᱜ ᱢᱚᱛᱞᱚᱵ ᱫᱚ ᱱᱚᱣᱟ ᱠᱟᱱᱟ, ᱫᱩᱞᱟᱹᱲᱤᱭᱟᱹ ᱠᱚ, ᱟᱢᱮᱢ ᱵᱟᱹᱜᱤᱭᱟᱜ ᱛᱟᱦᱮᱸ ᱡᱩᱢᱤ ᱡᱟᱭᱜᱟ, ᱟᱢᱮᱢ ᱵᱟᱹᱜᱤᱭᱟᱜ ᱛᱟᱦᱮᱸ ᱴᱟᱺᱰᱤ ᱴᱤᱠᱩᱨ, ᱟᱢᱮᱢ ᱵᱟᱹᱜᱤᱭᱟᱜ ᱛᱟᱦᱮᱸ ᱟᱢᱟᱜ ᱯᱟᱹᱛᱤᱨ ᱡᱟᱭᱜᱟ, ᱚᱠᱚᱭ ᱦᱚᱸ ᱵᱟᱠᱚ ᱪᱟᱥᱮᱫ ᱠᱟᱱ ᱛᱟᱦᱮᱸ ᱠᱟᱱᱟ᱾ ᱟᱢᱟᱜ ᱡᱩᱢᱤ ᱡᱟᱭᱜᱟ ᱵᱟᱹᱜᱤ ᱠᱟᱛᱮ ᱮᱢ ᱪᱟᱞᱟᱣ ᱞᱮᱱᱟ ᱮᱴᱟᱜ ᱫᱤᱥᱚᱢ᱾ ᱟᱢᱟᱜ ᱡᱩᱢᱤ ᱡᱟᱭᱜᱟ, ᱚᱲᱟᱜ ᱫᱩᱣᱟᱹᱨ, ᱴᱟᱺᱰᱤ, ᱱᱚᱣᱟ ᱠᱚ ᱵᱟᱹᱜᱤ ᱠᱟᱛᱮ ᱟᱢᱮᱢ ᱪᱟᱞᱟᱣ ᱞᱮᱱᱟ ᱮᱴᱟᱜ ᱡᱟᱭᱜᱟ, ᱢᱚᱡᱽ ᱟᱹᱥᱩᱞᱚᱜᱼᱟ ᱢᱮᱱᱛᱮ, ᱢᱚᱡᱽ ᱡᱚᱢ ᱧᱩᱭᱟ ᱢᱮᱱᱛᱮ᱾ ᱢᱮᱱᱠᱷᱟᱱ ᱢᱩᱪᱟᱹᱫ ᱨᱮ ᱦᱩᱭᱱᱟ ᱱᱚᱝᱠᱟᱱᱟᱜ ᱢᱩᱥᱠᱤᱞ ᱡᱮ ᱚᱱᱟ ᱡᱟᱭᱜᱟ ᱠᱷᱚᱱ ᱦᱚᱸᱢ ᱦᱮᱡ ᱮᱱᱟ᱾ ᱚᱱᱟ ᱨᱮᱭᱟᱜ ᱢᱚᱛᱞᱚᱵ ᱟᱵᱚᱨᱮᱱ ᱥᱤᱥᱤᱨᱡᱟᱹᱣᱤᱡ ᱫᱚ ᱱᱚᱣᱟᱭ ᱦᱩᱫᱤᱥ ᱦᱚᱪᱚᱭᱮᱫ ᱵᱚᱱ ᱠᱟᱱᱟ, ᱱᱚᱣᱟᱭ ᱵᱩᱡᱷᱟᱹᱣ ᱦᱚᱪᱚᱭᱮᱫ ᱵᱚᱱ ᱠᱟᱱᱟ, ᱡᱮᱢᱚᱱ ᱟᱵᱚ ᱟᱵᱚᱣᱟᱜ ᱡᱚᱢᱤ ᱵᱚᱱ ᱫᱩᱞᱟᱹᱲ᱾ ᱚᱠᱟ ᱫᱚ ᱟᱵᱚᱨᱮᱱ ᱟᱹᱜᱤᱞ ᱦᱟᱯᱲᱟᱢ, ᱟᱵᱚᱨᱮᱱ ᱵᱟᱵᱟ, ᱡᱟᱭ ᱫᱟᱫᱟ ᱣᱟᱜ ᱡᱩᱢᱤ ᱡᱟᱭᱜᱟ ᱠᱚ ᱮᱢ ᱦᱚᱴᱚ ᱟᱠᱟᱫ ᱵᱚᱱ, ᱟᱨ ᱚᱱᱟ ᱵᱚᱱ ᱫᱩᱞᱟᱹᱲ ᱟᱨ ᱵᱚᱱ ᱢᱟᱱᱚᱛ᱾ ᱟᱨ ᱚᱱᱟᱛᱮ ᱟᱵᱚ ᱡᱩᱢᱤ ᱡᱟᱭᱜᱟ ᱚᱠᱟ ᱫᱚ ᱯᱟᱹᱛᱤᱛ ᱢᱮᱱᱟᱜ, ᱡᱮᱢᱚᱱ ᱵᱚᱱ ᱪᱟᱥ ᱟᱵᱟᱫ, ᱟᱨ ᱚᱠᱟ ᱞᱮᱠᱟᱛᱮ ᱢᱚᱡᱽ ᱛᱮ ᱯᱷᱚᱥᱚᱞ ᱵᱚᱱ ᱩᱯᱡᱟᱹᱣ ᱫᱟᱲᱮᱭᱟᱜ, ᱡᱮᱢᱚᱱ ᱨᱮᱸᱜᱮᱡ ᱛᱮ ᱟᱞᱚ ᱵᱚᱱ ᱛᱟᱦᱮᱱ, ᱨᱮᱸᱜᱮᱡ ᱛᱮ ᱟᱞᱚ ᱵᱚᱱ ᱴᱚᱱᱴᱟᱜ, ᱟᱵᱚᱨᱮᱱ ᱜᱤᱫᱽᱨᱟᱹ ᱠᱚ ᱵᱚᱱ ᱚᱞᱚᱜ ᱯᱟᱲᱦᱟᱣ ᱫᱟᱲᱮᱭᱟᱠᱚ, ᱟᱵᱚᱨᱮᱱ ᱜᱤᱫᱽᱨᱟᱹ ᱠᱚ ᱟᱹᱠᱤᱞᱟᱱ ᱜᱤᱫᱽᱨᱟᱹ ᱵᱚᱱ ᱵᱮᱱᱟᱣ ᱫᱟᱲᱮᱭᱟᱠᱚ᱾ ᱟᱨ ᱚᱱᱟ ᱤᱭᱟᱹᱛᱮ ᱜᱚ ᱵᱟᱵᱟ, ᱫᱩᱞᱟᱹᱲᱤᱭᱟᱹ ᱵᱚᱭᱦᱟ ᱢᱤᱥᱨᱟ ᱠᱚᱧ ᱱᱚᱣᱟᱧ ᱱᱮᱦᱚᱨ ᱟᱯᱮ ᱠᱟᱱᱟ, ᱪᱮᱫᱟᱜ ᱡᱮ ᱱᱚᱝᱠᱟᱱᱟᱜ ᱫᱤᱱ ᱥᱮᱴᱮᱨ ᱠᱟᱱᱟ ᱛᱮᱦᱮᱧ, ᱟᱢᱟᱜ ᱡᱩᱢᱤ ᱡᱟᱭᱜᱟ ᱟᱢ ᱡᱚᱜᱟᱣ ᱛᱟᱢ, ᱟᱢᱟᱜ ᱡᱩᱢᱤ ᱡᱟᱭᱜᱟᱢ ᱡᱚᱜᱟᱣ ᱞᱮᱨᱮ, ᱟᱨ ᱚᱱᱟ ᱤᱭᱟᱹᱛᱮ ᱚᱱᱟᱛᱮ ᱟᱢ ᱵᱩᱨᱠᱤᱛ ᱮᱢ ᱧᱟᱢᱟ, ᱵᱩᱨᱠᱤᱛᱚᱜ ᱟᱢ, ᱵᱞᱮᱥᱚᱜ ᱟᱢ, ᱟᱥᱤᱥᱤᱛᱚᱜ ᱟᱢ᱾ ᱟᱨ ᱚᱱᱟ ᱤᱭᱟᱹᱛᱮ ᱛᱤᱱᱨᱮ ᱟᱢᱟᱜ ᱡᱩᱢᱤ ᱡᱟᱭᱜᱟ ᱟᱢᱮᱢ ᱧᱮᱞᱟ, ᱟᱢᱟᱜ ᱡᱩᱢᱤ ᱡᱟᱭᱜᱟ ᱦᱚᱸ ᱵᱷᱚᱨᱮ ᱧᱟᱢᱟ᱾ ᱟᱢᱨᱮᱱ ᱡᱩᱢᱤ ᱡᱟᱭᱜᱟᱭ ᱢᱮᱱᱟ, "ᱤᱧ ᱨᱮᱱ ᱠᱤᱥᱟᱹᱬᱮ ᱦᱮᱡ ᱮᱱᱟ᱾" ᱟᱨ ᱚᱱᱟ ᱤᱭᱟᱹᱛᱮ ᱫᱩᱞᱟᱹᱲᱤᱭᱟᱹ ᱵᱚᱭᱦᱟ ᱠᱚ, ᱪᱟᱥᱚᱜ ᱛᱟᱵᱚᱱ ᱯᱮ᱾ ᱟᱨ ᱛᱤᱨᱮᱯᱮ ᱪᱟᱥᱚᱜᱼᱟ, ᱤᱥᱚᱨ ᱵᱟᱵᱟ ᱥᱤᱥᱤᱨᱡᱟᱹᱣᱤᱡ ᱚᱠᱚᱭ ᱫᱚ ᱫᱟᱜ ᱮᱢᱚᱜ ᱠᱟᱱᱟᱭ, ᱚᱠᱚᱭ ᱫᱚ ᱥᱤᱛᱩᱝ ᱮᱢᱚᱜ ᱠᱟᱱᱟᱭ, ᱚᱠᱚᱭ ᱫᱚ ᱯᱷᱚᱥᱚᱞᱮ ᱦᱩᱭ ᱦᱚᱪᱚᱭᱟ, ᱩᱯᱡᱟᱹᱣ ᱦᱚᱪᱚᱭᱮᱫ ᱠᱟᱱᱟ, ᱩᱱᱤ ᱟᱢ ᱥᱚᱸᱜᱮ ᱛᱟᱦᱮᱱᱟ, ᱟᱢᱟᱜ ᱯᱷᱚᱥᱚᱞᱮ ᱵᱷᱚᱨᱟ᱾ ᱟᱨ ᱟᱢᱟᱜ ᱡᱟᱭᱜᱟ ᱨᱮ ᱱᱚᱣᱟ ᱤᱭᱟᱹᱛᱮ ᱫᱩᱞᱟᱹᱲᱤᱭᱟᱹ ᱠᱚ, ᱡᱟᱦᱟᱸ ᱟᱵᱚ ᱡᱷᱟᱲᱠᱷᱚᱸᱰ ᱫᱤᱥᱚᱢ ᱨᱮᱱ ᱟᱨ ᱥᱟᱱᱛᱟᱲ ᱦᱚᱯᱚᱱ ᱨᱮᱱ ᱟᱫ ᱟᱠᱟᱱ ᱤᱥᱨᱟᱭᱮᱞ ᱠᱚ 12 ᱡᱟᱹᱛ ᱞᱟᱹᱜᱤᱫ ᱱᱚᱣᱟ ᱠᱟᱛᱷᱟᱧ ᱢᱮᱱ ᱫᱚᱦᱲᱟᱭᱮᱫ ᱠᱟᱱᱟ, ᱟᱵᱚᱣᱟᱜ ᱫᱤᱥᱚᱢ ᱨᱮ ᱫᱚ ᱤᱥᱚᱨᱟᱜ ᱟᱥᱤᱥ ᱢᱮᱱᱟᱜᱼᱟ᱾ ᱟᱨ ᱚᱱᱟ ᱤᱭᱟᱹᱛᱮ ᱚᱱᱟ ᱫᱤᱥᱚᱢ ᱫᱤᱥᱟᱹᱭ ᱯᱮ, ᱚᱠᱟᱴᱟᱜ ᱫᱤᱥᱚᱢ ᱨᱮᱱ ᱫᱚ 12 ᱜᱚᱴᱮᱱ, 12 ᱜᱚᱴᱮᱱ ᱡᱟᱹᱛ ᱤᱥᱨᱟᱭᱮᱞ ᱠᱚ ᱠᱟᱱᱟᱱ ᱫᱤᱥᱚᱢ ᱨᱮᱠᱚ ᱛᱟᱦᱮᱸ ᱠᱟᱱᱟ, ᱩᱱᱠᱩ ᱞᱟᱹᱜᱤᱫ ᱵᱟᱪᱷᱟᱣ ᱫᱤᱥᱚᱢ᱾ ᱟᱨ ᱛᱮᱦᱮᱧ ᱦᱚᱲ ᱦᱚᱯᱚᱱ ᱞᱟᱹᱜᱤᱫ ᱵᱟᱪᱷᱟᱣ ᱫᱤᱥᱚᱢ ᱫᱚ ᱡᱷᱟᱲᱠᱷᱚᱸᱰ ᱫᱤᱥᱚᱢ, ᱥᱚᱱᱟ ᱫᱤᱥᱚᱢ᱾ ᱚᱱᱟ ᱛᱮᱵᱚᱱ ᱥᱮᱨᱮᱧᱟ, ᱟᱞᱮ ᱫᱤᱥᱚᱢ ᱫᱚ ᱡᱷᱟᱲᱠᱷᱚᱸᱰ ᱫᱤᱥᱚᱢ, ᱟᱞᱮ ᱫᱤᱥᱚᱢ ᱫᱚ ᱥᱚᱱᱟ ᱫᱤᱥᱚᱢ᱾ ᱫᱩᱞᱟᱹᱲᱤᱭᱟᱹ ᱠᱚ, ᱦᱚᱥᱮ ᱱᱚᱵᱤᱭᱟᱜ ᱠᱟᱛᱷᱟ ᱨᱤᱧ ᱢᱮᱱ ᱠᱮᱭᱟ, 10 ᱦᱟᱹᱴᱤᱧ ᱨᱮᱭᱟᱜ, ᱦᱚᱥᱮ ᱱᱚᱵᱤ ᱨᱮᱭᱟᱜ 10 ᱦᱟᱹᱴᱤᱧ 12 ᱠᱟᱹᱞᱤ ᱨᱮᱭᱟᱜ ᱠᱟᱛᱷᱟᱧ ᱫᱤᱥᱟᱹ ᱦᱚᱪᱚ ᱵᱚᱱᱟᱭ᱾ ᱢᱮᱱ ᱠᱟᱱᱟ, अपने लिए धर्म का बीज बो, अपने लिए धर्म का बीज बो, तब करुणा के अनुसार खेत काटने पाओगे। अपने परती भूमि को जोतो, देखो, अभी यहोवा के पीछे हो लेने का समय है कि वह आए और तुम्हारे ऊपर उद्धार बरसाए। ᱫᱩᱞᱟᱹᱲᱤᱭᱟᱹ ᱵᱚᱭᱦᱟ ᱢᱤᱥᱨᱟ ᱠᱚ, ᱦᱚᱲ ᱦᱚᱯᱚᱱ ᱫᱚ ᱟᱹᱰᱤ ᱟᱸᱴ ᱯᱟᱹᱛᱭᱟᱹᱣ ᱟᱨ ᱵᱷᱚᱨᱥᱟ ᱟᱨ ᱵᱚᱱ ᱟᱸᱡᱚᱢ ᱠᱟᱫᱟ ᱥᱤᱫᱟᱹ ᱠᱟᱹᱱᱦᱩ, ᱪᱟᱸᱫ ᱵᱷᱟᱭᱨᱚ, ᱯᱷᱩᱞᱳ ᱡᱷᱟᱱᱚ᱾ ᱵᱟᱲᱟᱭ ᱵᱚᱱ ᱱᱚᱣᱟ ᱟᱥᱚᱞ ᱠᱤᱥᱟᱹ? ᱵᱟᱲᱟᱭ ᱵᱚᱱ ᱥᱤᱫᱟᱹ ᱠᱟᱹᱱᱦᱩ ᱫᱚ ᱚᱠᱚᱭᱟᱜ ᱟᱹᱭᱩᱨ ᱛᱮ ᱫᱤᱥᱚᱢ ᱞᱟᱹᱜᱤᱫ ᱟᱨ ᱫᱤᱥᱚᱢ ᱨᱮᱱ ᱦᱚᱲ ᱱᱚᱣᱟ ᱪᱷᱩᱴᱠᱟᱨᱟ, ᱨᱤᱰᱤᱢᱟᱨ ᱢᱮᱛᱟᱜ ᱢᱮ, ᱵᱟᱧᱪᱟᱣ ᱠᱚ ᱞᱟᱹᱜᱤᱫ ᱠᱤᱱ ᱵᱮᱵᱚᱥᱛᱷᱟ ᱠᱮᱫᱟ᱾ ᱚᱠᱚᱭ ᱞᱟᱹᱜᱤᱫ ᱠᱤᱱ ᱟᱨ ᱚᱠᱟᱴᱟᱜ ᱠᱟᱛᱷᱟ ᱟᱸᱡᱚᱢ ᱛᱮ ᱩᱱᱠᱤᱱ ᱠᱤᱱ ᱧᱮᱞ ᱞᱮᱫᱟ? ᱟᱨ ᱤᱧ ᱞᱟᱹᱭ ᱟᱵᱚ ᱠᱟᱱᱟ ᱛᱮᱦᱮᱧ, ᱩᱱᱠᱤᱱ ᱠᱤᱱ ᱫᱚᱨᱥᱚᱱ ᱛᱮᱠᱤᱱ ᱧᱮᱞ ᱞᱮᱫᱟ ᱢᱤᱫᱴᱮᱱ ᱥᱟᱫᱟ ᱠᱤᱪᱨᱤᱡ ᱛᱮ ᱩᱭᱩ ᱠᱟᱱ ᱦᱚᱲ ᱠᱤᱱ ᱧᱮᱞ ᱞᱮᱫᱮᱭᱟ᱾ ᱩᱱᱤᱭᱟᱜ ᱟᱹᱭᱩᱨ ᱛᱮᱠᱤᱱ ᱟᱹᱭᱩᱨ ᱦᱚᱪᱚᱭᱮᱱᱟ᱾ ᱟᱨ ᱦᱚᱲ ᱦᱚᱯᱚᱱ ᱟᱹᱭᱩᱨ, ᱯᱷᱨᱤᱰᱚᱢ ᱯᱷᱟᱭᱴᱟᱨ ᱢᱚᱦᱟᱛᱢᱟ ᱜᱟᱱᱫᱷᱤ ᱠᱷᱚᱱ ᱦᱚᱸ ᱫᱟᱲᱮᱭᱟᱱ ᱦᱚᱲ ᱠᱤᱱ ᱦᱩᱭᱱᱟ᱾ ᱟᱨ ᱦᱚᱲ ᱦᱚᱯᱚᱱ ᱠᱤᱱ ᱟᱹᱭᱩᱨ ᱠᱮᱫ ᱠᱚᱣᱟ ᱵᱷᱚᱜᱽᱱᱟᱰᱤ ᱟᱛᱳ ᱠᱷᱚᱱ ᱯᱩᱨᱟᱹ ᱫᱤᱥᱚᱢ ᱞᱟᱹᱜᱤᱫ᱾ ᱟᱨ ᱛᱮᱦᱮᱧ ᱩᱱᱠᱤᱱ ᱵᱚᱸᱜᱟ ᱵᱩᱨᱩ ᱞᱮᱠᱟ ᱵᱚᱱ ᱢᱟᱱᱟᱣᱮᱫ ᱠᱤᱱᱟ᱾ ᱟᱨ ᱡᱩᱫᱤ ᱜᱮ ᱥᱟᱹᱨᱤ ᱠᱟᱛᱷᱟ ᱜᱮ ᱡᱩᱫᱤ ᱥᱤᱵᱩ, ᱢᱮᱛᱟᱜ ᱢᱮ ᱥᱤᱫᱩ ᱠᱟᱹᱱᱦᱩᱣᱟᱜ ᱟᱹᱭᱩᱨ ᱨᱮ ᱩᱱᱠᱤᱱᱟᱜ ᱜᱚᱭᱚᱱ ᱨᱮᱵᱚᱱ ᱪᱟᱞᱟᱜ ᱠᱟᱱ ᱠᱷᱟᱱ, ᱟᱨ ᱛᱮᱦᱮᱧ ᱤᱧ ᱢᱮᱛᱟ ᱵᱚᱱ ᱠᱟᱱ, ᱤᱥᱚᱨᱟᱜ ᱠᱟᱛᱷᱟᱭ ᱢᱮᱱᱮᱫ ᱠᱟᱱ, ᱟᱵᱚ ᱥᱤᱥᱤᱨᱡᱟᱹᱣᱤᱭᱟᱜ ᱠᱟᱛᱷᱟᱭ ᱢᱮᱱᱮᱫ ᱠᱟᱱᱟ, ᱟᱢᱟᱜ ᱵᱷᱩᱢᱤ, ᱟᱢᱟᱜ ᱡᱟᱢᱤᱱ, ᱟᱢᱟᱜ ᱡᱟᱭᱜᱟ ᱫᱚ ᱥᱤ ᱞᱟᱹᱦᱩᱫ ᱢᱮ, ᱪᱟᱥᱚᱜ ᱢᱮ, ᱤᱛᱟᱹ ᱮᱨ ᱢᱮ, ᱟᱨ ᱰᱷᱮᱨ ᱯᱷᱚᱥᱚᱞ ᱩᱯᱡᱟᱣ ᱢᱮ, ᱡᱮᱢᱚᱱ ᱟᱢᱟᱜ ᱜᱷᱟᱨᱚᱸᱡᱽ ᱫᱚ ᱦᱟᱨᱟ ᱵᱩᱨᱩᱜ ᱛᱟᱢ᱾ ᱫᱩᱞᱟᱹᱲᱤᱭᱟᱹ ᱠᱚ, ᱡᱩᱫᱤ ᱟᱵᱚ ᱫᱚ ᱥᱟᱹᱨᱤᱜᱮ ᱟᱵᱚᱨᱮᱱ ᱥᱤᱥᱤᱨᱡᱟᱹᱣᱤᱭᱟᱹ ᱠᱟᱛᱷᱟ ᱵᱚᱱ ᱟᱸᱡᱚᱢᱮᱫ ᱠᱟᱱ ᱠᱷᱟᱱ, ᱛᱚ ᱥᱟᱹᱨᱤᱜᱮ ᱥᱤᱫᱩ ᱠᱟᱹᱱᱦᱩᱣᱟᱜ ᱥᱤᱠᱷᱟᱹᱣᱱᱟ ᱵᱚᱱ ᱟᱸᱡᱚᱢᱟ᱾ ᱟᱨ ᱥᱤᱫᱩ ᱠᱟᱹᱱᱦᱩ ᱥᱤᱠᱷᱟᱹᱣᱱᱟ ᱵᱚᱱ ᱟᱸᱡᱚᱢᱮᱫ ᱠᱟᱱ ᱠᱷᱟᱱ, ᱪᱟᱸᱫᱽ ᱵᱷᱟᱭᱨᱳ ᱟᱨ ᱯᱷᱩᱞᱳ ᱡᱷᱟᱱᱚ ᱠᱚ ᱟᱹᱭᱩᱨ ᱟᱠᱟᱫ ᱵᱚᱱ, ᱮᱠᱮᱱ ᱴᱮᱸᱜᱚᱡ ᱜᱚᱜ ᱠᱟᱛᱮ ᱟᱨ ᱵᱟᱹᱥᱞᱟᱹ ᱜᱚᱜ ᱠᱟᱛᱮ ᱫᱚ ᱵᱟᱝ, ᱵᱮᱪᱠᱚᱢ ᱱᱟᱦᱮᱞ ᱥᱟᱵ ᱛᱟᱵᱚᱱ ᱯᱮ, ᱥᱤᱭᱳᱜ ᱛᱟᱵᱚᱱ ᱯᱮ᱾ ᱟᱨ ᱥᱤᱥᱤᱨᱡᱟᱹᱣᱤᱡ ᱮ ᱢᱮᱱᱮᱫ ᱠᱟᱱᱟ, ᱡᱮᱢᱚᱱ ᱤᱧ ᱨᱮᱱ ᱦᱚᱲ ᱠᱚ ᱪᱟᱥᱚᱜ, ᱠᱟᱱᱟᱱ ᱫᱤᱥᱚᱢ ᱨᱮ ᱪᱮᱫ ᱞᱮᱠᱟ ᱚᱸᱰᱮ ᱯᱟᱴᱷᱟᱨ ᱫᱤᱥᱚᱢ ᱛᱟᱦᱮᱸ ᱠᱟᱱᱟ, ᱚᱸᱰᱮ ᱫᱚ ᱪᱟᱥᱚᱜ ᱵᱟᱝ ᱦᱩᱭᱩᱜ ᱠᱟᱱ ᱛᱟᱦᱮᱸ ᱠᱟᱱᱟ᱾ ᱛᱮᱦᱮᱧᱟᱜ ᱫᱤᱥᱚᱢ, ᱛᱮᱦᱮᱧᱟᱜ ᱫᱤᱱ ᱨᱮᱯᱮ ᱪᱟᱞᱟᱣ ᱞᱮᱱᱠᱷᱟᱱ ᱟᱨ ᱯᱮ ᱧᱮᱞ ᱞᱮᱠᱷᱟᱱ ᱚᱸᱰᱮ ᱛᱮᱦᱮᱧ ᱪᱟᱥ ᱛᱮ ᱦᱟᱹᱨᱭᱟᱹᱲ ᱠᱟᱱᱟ᱾ ᱟᱵᱚᱨᱮᱱ ᱢᱩᱠᱷᱭᱚ ᱢᱚᱱᱛᱨᱤ ᱪᱟᱞᱟᱣ ᱞᱮᱱᱟ ᱤᱥᱨᱟᱭᱮᱞ ᱫᱤᱥᱚᱢ ᱛᱮ, ᱟᱵᱚᱨᱮᱱ ᱯᱨᱚᱫᱷᱟᱱ ᱢᱚᱱᱛᱨᱤ ᱪᱟᱞᱟᱣ ᱞᱮᱱᱟ ᱤᱥᱨᱟᱭᱮᱞ ᱫᱤᱥᱚᱢ ᱛᱮ, ᱡᱮᱢᱚᱱ ᱚᱸᱰᱮᱱᱟᱜ ᱪᱟᱥ ᱟᱵᱟᱫ ᱪᱮᱫ ᱞᱮᱠᱟ ᱦᱟᱹᱨᱭᱟᱹᱲ ᱜᱮᱭᱟ ᱟᱨ ᱪᱮᱫ ᱞᱮᱠᱟ ᱚᱸᱰᱮᱱᱟᱜ ᱪᱟᱥ ᱠᱚ ᱪᱟᱥᱮᱫ ᱠᱟᱱᱟ᱾ ᱪᱮᱫᱟᱜ ᱛᱮᱦᱮᱧ ᱫᱚ ᱮᱠᱮᱱ ᱟᱵᱚᱣᱟᱜ ᱢᱚᱪᱟ ᱨᱮ ᱠᱟᱛᱷᱟ ᱛᱟᱦᱮᱱᱟ? ᱪᱮᱫᱟᱜ ᱟᱵᱚᱣᱟᱜ ᱫᱚ ᱠᱩᱠᱢᱩ ᱫᱚ ᱠᱩᱠᱢᱩ ᱞᱮᱠᱟ ᱛᱟᱦᱮᱱᱟ? ᱫᱮᱞᱟ ᱵᱚᱱ ᱧᱮᱞᱟ, ᱫᱮᱞᱟ ᱡᱩᱣᱟᱹᱱ ᱠᱚᱲᱟ ᱢᱟ ᱵᱮᱨᱮᱫ ᱯᱮ, ᱟᱯᱮᱭᱟᱜ ᱱᱟᱦᱮᱞ ᱜᱚᱜ ᱯᱮ, ᱟᱨ ᱟᱯᱮᱭᱟᱜ ᱡᱩᱢᱤ ᱰᱟᱝᱨᱟ ᱟᱹᱥᱩᱞ ᱠᱚᱯᱮ, ᱜᱟᱹᱭ ᱰᱟᱝᱨᱟ ᱟᱹᱥᱩᱞ ᱠᱚᱯᱮ, ᱟᱨ ᱟᱢᱟᱜ ᱡᱩᱢᱤ ᱪᱟᱥ ᱢᱮ, ᱟᱨ ᱟᱢᱨᱮᱱ ᱜᱟᱹᱭ ᱰᱟᱝᱨᱟ ᱴᱷᱮᱱ ᱠᱷᱚᱱ ᱜᱮ ᱟᱢᱟᱜ ᱡᱩᱢᱤ ᱡᱟᱭᱜᱟ ᱞᱟᱹᱜᱤᱫ ᱥᱟᱦᱟᱨ ᱦᱚᱸ ᱢᱮᱱᱟᱜ ᱛᱟᱢᱟ᱾ ᱟᱵᱚ ᱵᱚᱱ ᱠᱤᱨᱤᱧ ᱫᱟ ᱥᱟᱦᱟᱨ, ᱟᱵᱚ ᱵᱚᱱ ᱠᱚᱥᱴᱚᱜ ᱠᱟᱱᱟ, ᱚᱱᱟ ᱨᱮᱭᱟᱜ ᱫᱟᱢ ᱵᱟᱵᱚᱱ ᱧᱟᱢᱮᱫ ᱠᱟᱱᱟ᱾ ᱢᱮᱱᱠᱷᱟᱱ ᱫᱩᱞᱟᱹᱲᱤᱭᱟᱹ ᱠᱚ, ᱦᱤᱲᱤᱧ ᱟᱠᱟᱫᱟ ᱵᱚᱱ, ᱟᱵᱚ ᱡᱩᱢᱤ ᱡᱟᱭᱜᱟ ᱠᱷᱚᱱ ᱵᱚᱱ ᱯᱟᱹᱥᱩᱲ ᱠᱟᱱᱟ᱾ ᱱᱚᱝᱠᱟᱱᱟᱜ ᱫᱤᱱ ᱥᱮᱴᱮᱨᱚᱜ ᱠᱟᱱᱟ ᱡᱮ ᱟᱵᱚᱣᱟᱜ ᱡᱩᱢᱤ ᱡᱟᱭᱜᱟ ᱪᱟᱥ ᱦᱚᱸ ᱵᱟᱵᱚᱱ ᱪᱟᱥ ᱫᱟᱲᱮᱭᱟᱜᱼᱟ᱾ ᱚᱱᱟ ᱤᱭᱟᱹᱛᱮ ᱫᱩᱞᱟᱹᱲᱤᱭᱟᱹ ᱠᱚ, ᱢᱤᱫᱴᱮᱱ ᱯᱚᱱᱛᱷᱟ ᱫᱤᱥᱚᱢ ᱨᱮ ᱦᱮᱡ ᱠᱟᱱᱟ, ᱪᱟᱣᱞᱮ ᱠᱚ ᱮᱢᱟᱵᱚᱱ ᱠᱟᱱᱟ, ᱢᱟ ᱡᱚᱢ ᱯᱮ, ᱟᱞᱚᱢ ᱪᱟᱥᱚᱜᱼᱟ᱾ ᱱᱚᱝᱠᱟᱱᱟᱜ ᱫᱤᱱ ᱥᱮᱴᱮᱨᱚᱜ ᱠᱟᱱᱟ, ᱢᱟ ᱡᱩᱢᱤ ᱪᱟᱥ ᱢᱮ, ᱵᱟᱢ ᱪᱟᱥ ᱫᱟᱲᱮᱭᱟᱜᱼᱟ᱾ ᱵᱟᱭᱵᱮᱞ ᱮ ᱢᱮᱱᱫᱟ, ᱥᱚᱥᱛᱚᱨ ᱠᱟᱛᱷᱟᱭ ᱢᱮᱱᱫᱟ, ᱥᱤᱥᱤᱨᱡᱟᱹᱣᱤᱡ ᱠᱟᱛᱷᱟᱭ ᱢᱮᱱᱫᱟ, ᱚᱱᱟ ᱤᱭᱟᱹᱛᱮ ᱡᱩᱢᱤ ᱡᱟᱭᱜᱟᱧ ᱮᱢ ᱠᱟᱜ ᱯᱮᱭᱟ᱾ ᱚᱱᱟ ᱨᱮᱱ ᱟᱵᱚᱨᱮᱱ ᱟᱹᱜᱤᱞ ᱦᱟᱯᱲᱟᱢ ᱠᱚᱠᱚ ᱡᱩᱢᱤ ᱡᱟᱭᱜᱟ ᱠᱚ ᱵᱮᱱᱟᱣ ᱦᱚᱴᱚᱣᱟᱫ ᱵᱚᱱᱟ᱾ ᱪᱮᱫ ᱢᱮᱱᱟᱜ ᱵᱚᱱᱟ? ᱟᱵᱚᱨᱮᱱ ᱟᱹᱜᱤᱞ ᱦᱟᱯᱲᱟᱢ ᱪᱮᱫ ᱠᱚ ᱫᱚᱦᱚ ᱦᱚᱴᱚᱣᱟᱫ ᱵᱚᱱᱟ? ᱛᱷᱚᱲᱟ ᱜᱟᱱ ᱥᱟᱨᱡᱚᱢ ᱫᱟᱨᱮ᱾ ᱟᱨ ᱥᱟᱨᱡᱚᱢ ᱫᱟᱨᱮ ᱠᱚ ᱫᱚᱦᱚ ᱦᱚᱴᱚᱣᱟᱫ ᱵᱚᱱᱟ, ᱱᱚᱣᱟ ᱤᱭᱟᱹᱛᱮ ᱵᱚᱱ ᱫᱤᱥᱟᱹᱭ ᱢᱟ, ᱫᱤᱥᱟᱹᱭ ᱢᱟᱵᱚᱱ, ᱚᱱᱟ ᱫᱚ ᱟᱵᱚᱣᱟᱜ ᱡᱟᱦᱮᱨ ᱛᱷᱟᱱ ᱠᱟᱱᱟ᱾ ᱢᱮᱱᱠᱷᱟᱱ ᱫᱩᱞᱟᱹᱲᱤᱭᱟᱹ, ᱮᱠᱮᱱ ᱥᱟᱨᱡᱚᱢ ᱫᱟᱨᱮ ᱫᱚ ᱵᱟᱝ, ᱡᱚᱢᱤ ᱡᱟᱭᱜᱟ ᱠᱚ ᱵᱮᱱᱟᱣᱟᱫ ᱵᱚᱱᱟ᱾ ᱟᱨ ᱡᱚᱢᱤ ᱡᱟᱭᱜᱟ ᱠᱚ ᱵᱮᱱᱟᱣ ᱵᱚᱱᱟ ᱡᱮᱢᱚᱱ ᱵᱚᱱ ᱯᱷᱚᱥᱚᱞ ᱵᱚᱱ ᱩᱯᱡᱟᱹᱣ ᱟᱨ ᱢᱚᱡᱽ ᱫᱟᱢ ᱵᱚᱱ ᱧᱟᱢ᱾ ᱵᱩᱨᱩ ᱨᱮᱭᱟᱜ ᱪᱟᱥ, ᱠᱷᱮᱛ ᱨᱮᱭᱟᱜ ᱪᱟᱥ, ᱡᱚᱢᱤ ᱡᱟᱭᱜᱟ ᱵᱟᱲᱜᱮ ᱨᱮᱭᱟᱜ ᱪᱟᱥ, ᱱᱤᱛᱚᱜ ᱵᱟᱲᱜᱮ ᱨᱮ ᱡᱚᱱᱰᱨᱟ ᱵᱟᱝ ᱫᱚ ᱦᱩᱭᱩᱜ ᱠᱟᱱ, ᱟᱨ ᱵᱟᱝ ᱫᱚ ᱜᱷᱟᱸᱜᱽᱨᱟ, ᱟᱨ ᱵᱟᱝ ᱫᱚ ᱨᱟᱦᱮᱲ ᱜᱮ ᱦᱩᱭᱩᱜ ᱠᱟᱱᱟ᱾ ᱟᱨ ᱥᱚᱥᱛᱚᱨ ᱵᱚᱱ ᱧᱮᱞᱮᱫ ᱠᱷᱟᱱ ᱟᱭᱢᱟ ᱡᱟᱭᱜᱟ ᱨᱮ ᱚᱞ ᱠᱟᱱᱟ, ᱥᱤᱥᱤᱨᱡᱟᱹᱣᱤᱡ ᱟᱵᱚ ᱞᱟᱹᱜᱤᱫ ᱪᱤᱱᱛᱟᱹᱭᱮᱫ ᱠᱟᱱᱟ, ᱡᱮᱢᱚᱱᱮᱢ ᱪᱟᱥ ᱟᱨ ᱟᱢᱟᱜ ᱫᱟᱱᱟ ᱟᱢᱮᱢ ᱡᱚᱢ, ᱟᱨ ᱟᱢᱟᱜ ᱫᱟᱱᱟ ᱟᱢᱮᱢ ᱡᱚᱢ, ᱦᱚᱲᱢᱚ ᱥᱮᱫ ᱛᱮ ᱵᱚᱱ ᱠᱮᱴᱮᱡᱚᱜᱼᱟ, ᱫᱟᱲᱮᱭᱟᱜᱼᱟ ᱵᱚᱱ, ᱢᱚᱱ ᱥᱮᱫ ᱛᱮ ᱵᱤᱠᱟᱥᱚᱜ ᱛᱟᱵᱚᱱᱟ, ᱟᱨ ᱟᱵᱚᱣᱟᱜ ᱫᱤᱥᱚᱢ ᱞᱟᱹᱜᱤᱫ ᱵᱚᱱ ᱪᱤᱱᱛᱟᱹ ᱫᱟᱲᱮᱭᱟᱜᱼᱟ᱾ ᱢᱮᱱᱠᱷᱟᱱ ᱟᱵᱚ ᱟᱵᱚᱣᱟᱜ ᱵᱟᱝ ᱠᱟᱛᱮ, ᱟᱵᱚᱣᱟᱜ ᱞᱟᱹᱜᱤᱫ ᱪᱤᱱᱛᱟᱹ ᱵᱟᱝ ᱠᱟᱛᱮ, ᱫᱤᱠᱩ ᱞᱟᱹᱜᱤᱫ ᱵᱚᱱ ᱪᱤᱱᱛᱟᱹᱭᱮᱫᱟ᱾ ᱩᱱᱠᱩ ᱠᱚ ᱟᱹᱥᱩᱞᱚᱜᱼᱟ, ᱩᱱᱠᱩ ᱠᱚ ᱰᱷᱮᱨᱚᱜᱼᱟ, ᱩᱱᱠᱩ ᱞᱟᱹᱜᱤᱫ ᱵᱚᱱ ᱪᱤᱱᱛᱟᱹᱭᱮᱫᱟ᱾ ᱢᱮᱱᱠᱷᱟᱱ ᱛᱮᱦᱮᱧ ᱪᱤᱱᱛᱟᱹ ᱡᱟᱹᱨᱩᱲ ᱠᱟᱱ ᱛᱟᱵᱚᱱᱟ ᱟᱢ, ᱟᱢᱟᱜ ᱜᱷᱟᱨᱚᱸᱡᱽ ᱟᱨ ᱟᱢ ᱨᱮᱱ ᱜᱤᱫᱽᱨᱟᱹ, ᱟᱢᱟᱜ ᱡᱩᱢᱤ ᱡᱟᱭᱜᱟ, ᱟᱢᱟᱜ ᱵᱟᱲᱜᱮ ᱴᱟᱺᱰᱤ, ᱚᱠᱟ ᱫᱚ ᱵᱟᱢ ᱧᱮᱞ ᱟᱠᱟᱫ᱾ ᱫᱩᱞᱟᱹᱲᱤᱭᱟᱹ ᱵᱚᱭᱦᱟ ᱠᱚ, ᱛᱮᱦᱮᱧᱟᱜ ᱱᱚᱣᱟ ᱭᱩᱴᱤᱭᱩᱵ ᱦᱚᱛᱮᱛᱮ ᱟᱯᱮ ᱯᱮ ᱵᱟᱰᱟᱭ ᱦᱚᱪᱚᱜ ᱠᱟᱱᱟ ᱟᱨ ᱯᱮ ᱩᱥᱠᱩᱨ ᱦᱚᱪᱚᱜ ᱠᱟᱱᱟ, ᱟᱢᱟᱜ ᱡᱩᱢᱤ ᱡᱟᱭᱜᱟ ᱟᱢ ᱧᱮᱞ ᱛᱟᱢ, ᱡᱚᱜᱟᱣ ᱛᱟᱢ ᱟᱨ ᱪᱟᱥᱚᱜ ᱢᱮ᱾ ᱟᱨ ᱚᱱᱟ ᱤᱭᱟᱹᱛᱮ ᱱᱚᱝᱠᱟᱱᱟᱜ ᱯᱚᱱᱛᱷᱟ ᱟᱵᱚᱨᱮᱱ ᱥᱤᱥᱤᱨᱡᱟᱹᱣᱤᱡ ᱮ ᱵᱮᱵᱚᱥᱛᱷᱟ ᱠᱮᱫᱟ, ᱵᱟᱠᱷᱟᱡ ᱵᱟᱯᱮ ᱨᱩᱣᱟᱹᱲ ᱠᱚᱜᱼᱟ, ᱵᱟᱯᱮ ᱦᱮᱡ ᱨᱩᱣᱟᱹᱲ ᱠᱚᱜᱼᱟ, ᱚᱸᱰᱮ ᱜᱮᱯᱮ ᱛᱟᱦᱮᱸ ᱠᱚᱜᱼᱟ᱾ ᱟᱨ ᱟᱫᱚᱢ ᱦᱚᱲ ᱫᱚ ᱱᱚᱰᱮ ᱠᱷᱚᱱ ᱡᱩᱢᱤ ᱡᱟᱭᱜᱟ ᱵᱟᱹᱜᱤ ᱠᱟᱛᱮ ᱠᱚ ᱪᱟᱞᱟᱜ ᱠᱟᱱᱟ ᱮᱴᱟᱜ ᱫᱤᱥᱚᱢ ᱨᱮ, ᱮᱴᱟᱜ ᱫᱤᱥᱚᱢ ᱨᱮ ᱟᱹᱥᱩᱞᱚᱜ ᱞᱟᱹᱜᱤᱫ᱾ ᱵᱟᱲᱟᱭ ᱯᱮ, ᱛᱤᱱᱟᱹᱜ ᱠᱚᱥᱴᱚ ᱠᱟᱛᱮ ᱯᱮ ᱨᱩᱣᱟᱹᱲ ᱠᱟᱱᱟ, ᱛᱤᱱᱟᱹᱜ ᱠᱚᱥᱴᱚ ᱠᱟᱛᱮ ᱟᱵᱚᱨᱮᱱ ᱫᱩᱞᱟᱹᱲᱤᱭᱟᱹ ᱜᱤᱫᱽᱨᱟᱹ ᱠᱚ, ᱡᱩᱣᱟᱹᱱ ᱜᱤᱫᱽᱨᱟᱹ ᱠᱚ ᱨᱩᱣᱟᱹᱲ ᱠᱟᱱᱟ, ᱛᱤᱱᱟᱹᱜ ᱦᱚᱲ ᱠᱚᱥᱴᱚ ᱠᱟᱛᱮ ᱠᱚ ᱨᱟᱜ ᱠᱮᱫᱟ, ᱛᱤᱱᱟᱹᱜ ᱠᱚᱥᱴᱚ, ᱛᱤᱱᱟᱹᱜ ᱦᱚᱲ ᱠᱚ ᱫᱟᱞ ᱦᱚᱪᱚ ᱠᱟᱱᱟ, ᱵᱟᱲᱟᱭ ᱯᱮ᱾ ᱟᱯᱮ ᱵᱟᱰᱟᱭ ᱨᱮᱦᱚᱸ ᱯᱮ ᱛᱷᱤᱨ ᱠᱚᱜᱼᱟ, ᱢᱮᱱᱠᱷᱟᱱ ᱫᱩᱞᱟᱹᱲᱤᱭᱟᱹ ᱠᱚ, ᱤᱧ ᱩᱥᱠᱩᱨᱮᱫ ᱯᱮ ᱠᱟᱱᱟ ᱟᱨ ᱤᱧ ᱟᱹᱭᱩᱨᱮᱫ ᱯᱮ ᱠᱟᱱᱟ᱾ ᱟᱨ ᱛᱤᱦᱤᱧ ᱱᱚᱣᱟ ᱥᱟᱱᱛᱟᱲ ᱠᱨᱤᱥᱪᱟᱱ ᱠᱟᱣᱩᱱᱥᱤᱞ ᱦᱚᱛᱮᱛᱮ ᱱᱚᱣᱟ ᱩᱥᱠᱩᱨ ᱦᱚᱪᱚ ᱨᱮᱭᱟᱜ ᱵᱮᱵᱚᱥᱛᱷᱟ ᱚᱠᱟᱴᱟᱜ ᱦᱩᱭ ᱠᱟᱱ, ᱫᱟᱭᱟ ᱠᱟᱛᱮ ᱟᱸᱡᱚᱢ ᱛᱟᱵᱚᱱ ᱯᱮ ᱟᱨ ᱟᱯᱟᱱ ᱟᱹᱯᱤᱱ ᱡᱩᱢᱤ ᱡᱟᱭᱜᱟ ᱨᱮ ᱵᱚᱱ ᱪᱟᱥ ᱟᱵᱟᱫ ᱫᱟᱲᱮᱭᱟᱜ᱾ ᱟᱨ ᱚᱱᱟᱛᱮ ᱡᱮᱢᱚᱱ ᱟᱵᱚ ᱮᱠᱮᱱ ᱟᱹᱠᱤᱞᱟᱱ ᱢᱚᱛᱚ ᱫᱚ ᱵᱟᱝ, ᱦᱚᱲᱢᱚ ᱨᱮ ᱫᱟᱲᱮ ᱢᱚᱛᱚ ᱫᱚ ᱵᱟᱝ, ᱟᱨ ᱢᱮᱛᱟᱜ ᱢᱮ ᱟᱵᱚᱨᱮᱱ ᱜᱤᱫᱽᱨᱟᱹ ᱠᱚᱦᱚᱸ ᱵᱚᱱ ᱦᱟᱨᱟ ᱵᱩᱨᱩ ᱫᱟᱲᱮ ᱠᱚ᱾ ᱥᱳᱱᱟ ᱫᱤᱥᱚᱢ ᱡᱷᱟᱲᱠᱷᱚᱸᱰ ᱫᱤᱥᱚᱢ ᱠᱷᱚᱱ ᱢᱚᱡᱽ ᱫᱤᱥᱚᱢ ᱫᱩᱞᱟᱹᱲᱤᱭᱟᱹ ᱵᱟᱹᱱᱩᱜᱼᱟ᱾ ᱟᱨ ᱚᱱᱟ ᱤᱭᱟᱹᱛᱮ ᱡᱮᱢᱚᱱ ᱟᱵᱚ ᱠᱚ ᱪᱮᱫ ᱦᱚᱴᱚ ᱟᱠᱟᱫ ᱵᱚᱱ, ᱱᱚᱣᱟ ᱫᱤᱥᱟᱹᱭ ᱛᱟᱵᱚᱱ ᱯᱮ᱾ ᱡᱩᱫᱤ ᱤᱥᱚᱨᱟᱜ ᱠᱟᱛᱷᱟ ᱵᱚᱱ ᱟᱸᱡᱚᱢᱮᱫ ᱠᱟᱱ ᱠᱷᱟᱱ ᱟᱨ ᱱᱚᱣᱟ ᱥᱤᱥᱤᱨᱡᱟᱹᱣᱤᱭᱟᱜ ᱠᱟᱛᱷᱟ ᱵᱚᱱ ᱟᱸᱡᱚᱢᱮᱫ ᱠᱟᱱ ᱠᱷᱟᱱ, ᱤᱥᱚᱨᱮ ᱵᱷᱚᱨ ᱟᱵᱚᱱᱟ ᱟᱨ ᱵᱚᱱ ᱚᱱᱟ ᱵᱚᱱ ᱯᱟᱞᱚᱱ ᱢᱟ᱾ ᱤᱥᱚᱨ ᱟᱯᱮ ᱥᱟᱱᱟᱢ ᱥᱟᱶ ᱥᱚᱸᱜᱮ ᱛᱟᱦᱮᱱ, ᱵᱷᱚᱨ ᱟᱯᱮ᱾ ᱟᱨ ᱚᱱᱟ ᱤᱭᱟᱹᱛᱮ ᱫᱮᱞᱟ ᱵᱚᱱ ᱧᱮᱞ ᱢᱟ᱾ ᱟᱢ ᱜᱟᱹᱭ ᱰᱟᱝᱨᱟ ᱟᱹᱥᱩᱞᱚᱜ ᱪᱮᱫ ᱢᱮ, ᱢᱮᱨᱚᱢ, ᱥᱤᱢ, ᱥᱩᱠᱨᱤ ᱟᱹᱥᱩᱞᱚᱜ ᱪᱮᱫ ᱢᱮ, ᱫᱟᱨᱮ ᱱᱟᱹᱲᱤ ᱟᱢ ᱟᱹᱥᱩᱞ ᱢᱮ, ᱵᱮᱱᱟᱣ ᱢᱮ, ᱡᱷᱟᱴᱟ ᱪᱟᱥ ᱟᱨ ᱫᱟᱨᱮ ᱨᱚᱦᱚᱭ ᱢᱮ, ᱟᱨ ᱚᱱᱟ ᱠᱚ ᱫᱟᱨᱮ ᱛᱮᱜᱮ ᱟᱢ ᱢᱚᱡᱽ ᱫᱟᱢᱮᱢ ᱧᱟᱢᱟ, ᱢᱚᱡᱽ ᱫᱟᱢᱮᱢ ᱧᱟᱢᱟ᱾ ᱫᱟᱨᱮ ᱟᱞᱚᱢ ᱜᱮᱫᱟ ᱫᱩᱞᱟᱹᱲᱤᱭᱟᱹ ᱠᱚ, ᱯᱨᱟᱠᱨᱤᱛᱤᱠ ᱫᱩᱞᱟᱹᱲ ᱦᱚᱸ ᱡᱮᱢᱚᱱ ᱵᱚᱱ ᱪᱮᱫ, ᱪᱟᱥ ᱟᱵᱟᱫ ᱦᱟᱹᱨᱭᱟᱹᱲ ᱡᱤᱱᱤᱥ ᱦᱚᱸ ᱡᱮᱢᱚᱱ ᱵᱚᱱ ᱫᱩᱞᱟᱹᱲ, ᱟᱨ ᱢᱤᱫ ᱫᱤᱱ ᱫᱚ ᱟᱵᱚᱣᱟᱜ ᱜᱷᱟᱨᱚᱸᱡᱽ, ᱟᱵᱚᱨᱮᱱ ᱚᱲᱟᱜ ᱦᱚᱲ, ᱟᱵᱚᱨᱮᱱ ᱜᱤᱫᱽᱨᱟᱹ ᱠᱚ ᱟᱨ ᱠᱚ ᱟᱹᱠᱤᱞ ᱠᱚ ᱪᱮᱫᱟ᱾ ᱟᱨ ᱚᱱᱟᱛᱮ ᱥᱤᱥᱤᱨᱡᱟᱹᱣᱤᱡ ᱛᱤᱥ ᱦᱚᱸ ᱵᱟᱭ ᱢᱮᱱᱟ ᱡᱮ ᱟᱵᱚ ᱵᱚᱱ ᱱᱚᱥᱴᱚ, ᱩᱱᱤᱭᱟᱜ ᱫᱩᱞᱟᱹᱲ ᱠᱟᱱ ᱜᱮᱭᱟ᱾ ᱛᱮᱦᱮᱧ ᱱᱚᱝᱠᱟᱱᱟᱜ ᱵᱚᱱᱫᱚᱵᱚᱥ ᱵᱟᱵᱚᱱ ᱨᱩᱣᱟᱹᱲ ᱛᱮ, ᱵᱟᱠᱚ ᱨᱩᱣᱟᱹᱲ ᱦᱚᱪᱚ ᱫᱟᱲᱮᱭᱟᱵᱚᱱ ᱠᱟᱱ ᱛᱟᱦᱮᱸ ᱠᱟᱱᱛᱮ, ᱛᱮᱦᱮᱧ ᱟᱵᱚ ᱫᱚ ᱱᱚᱣᱟ ᱱᱚᱝᱠᱟᱱᱟᱜ ᱚᱵᱚᱥᱛᱷᱟ ᱨᱮᱵᱚᱱ ᱥᱮᱴᱮᱨ ᱠᱟᱱᱟ᱾ ᱥᱤᱥᱤᱨᱡᱟᱹᱣᱤᱭᱟᱜ ᱠᱟᱛᱷᱟ, ᱥᱤᱥᱤᱨᱡᱟᱹᱣᱤᱭᱟᱜ ᱵᱮᱵᱚᱥᱛᱷᱟ, ᱩᱱᱤᱭᱟᱜ ᱠᱟᱛᱷᱟ ᱟᱸᱡᱚᱢ ᱞᱟᱹᱜᱤᱫ ᱛᱮᱦᱮᱧ ᱡᱚᱛᱚ ᱦᱚᱲ ᱵᱚᱱ ᱨᱩᱣᱟᱹᱲ ᱦᱮᱡ ᱠᱟᱱᱟ᱾ ᱟᱫᱚ ᱵᱚᱱ ᱨᱩᱣᱟᱹᱲ ᱮᱱ ᱠᱷᱟᱱ ᱱᱚᱝᱠᱟ ᱢᱚᱱ ᱠᱮᱴᱮᱡ ᱛᱟᱵᱚᱱ ᱯᱮ, ᱡᱮᱢᱚᱱ ᱟᱨ ᱵᱟᱹᱧ ᱪᱟᱞᱟᱜ ᱱᱚᱣᱟ ᱤᱧᱟᱹᱜ ᱡᱟᱭᱜᱟ, ᱫᱤᱥᱚᱢ, ᱡᱚᱢᱤ ᱡᱟᱭᱜᱟ ᱵᱟᱹᱜᱤ ᱠᱟᱛᱮ, ᱡᱮᱢᱚᱱ ᱤᱧᱟᱹᱜ ᱡᱚᱢᱤ ᱡᱟᱭᱜᱟ ᱢᱚᱡᱽ ᱛᱮᱧ ᱯᱷᱚᱥᱚᱞᱤᱧ ᱩᱯᱡᱟᱣ᱾ ᱟᱨ ᱚᱱᱟ ᱤᱭᱟᱹᱛᱮ ᱫᱤᱥᱟᱹᱭᱟᱵᱚᱱ, ᱠᱤᱥᱟᱹᱨᱤ ᱵᱟᱵᱚᱱ ᱪᱟᱥ ᱫᱟ, ᱵᱷᱩᱴ ᱵᱟᱵᱚᱱ ᱪᱟᱥ ᱫᱟᱲᱮᱭᱟᱜ ᱠᱟᱱᱟ, ᱜᱩᱦᱩᱢ ᱵᱟᱵᱚᱱ ᱪᱟᱥ ᱫᱟᱲᱮᱭᱟᱜ ᱠᱟᱱᱟ, ᱮᱴᱟᱜ ᱮᱴᱟᱜ ᱯᱷᱚᱥᱚᱞ, ᱮᱲᱤ ᱜᱩᱸᱫᱽᱨᱤ ᱵᱟᱵᱚᱱ ᱪᱟᱥ ᱫᱟᱲᱮᱭᱟᱜ ᱠᱟᱱᱟ, ᱠᱚᱫᱮ ᱠᱚ ᱚᱠᱟ ᱪᱟᱵᱟᱭᱮᱱᱟ, ᱚᱠᱟ ᱪᱟᱵᱟᱭᱮᱱᱟ ᱥᱟᱝ ᱵᱟᱭᱟᱝ, ᱚᱠᱟ ᱪᱟᱵᱟᱭᱮᱱᱟ ᱫᱟᱨᱮ ᱡᱚ, ᱱᱟᱹᱲᱤ ᱡᱚ ᱚᱠᱟ ᱪᱟᱵᱟᱭᱮᱱᱟ, ᱚᱱᱟ ᱡᱚᱢ ᱵᱚᱱ ᱦᱤᱲᱤᱧ ᱠᱮᱫᱟ᱾ ᱛᱷᱚᱲᱟ ᱫᱤᱱ ᱛᱟᱭᱚᱢ ᱥᱩᱥᱱᱤ, ᱱᱚᱣᱟ ᱦᱚᱸ ᱪᱟᱵᱟᱭᱮᱱᱟ᱾ ᱚᱱᱟᱛᱮ ᱵᱩᱨᱩ ᱨᱮ ᱛᱟᱦᱮᱱ ᱦᱚᱲ, ᱴᱟᱺᱰᱤ ᱨᱮ ᱛᱟᱦᱮᱱ ᱦᱚᱲ, ᱟᱛᱳ ᱚᱲᱟᱜ ᱥᱚᱢᱟᱡᱽ ᱨᱮ ᱛᱟᱦᱮᱱ ᱦᱚᱲ, ᱫᱩᱞᱟᱹᱲᱤᱭᱟᱹ ᱠᱚ, ᱡᱮᱢᱚᱱ ᱟᱵᱚᱣᱟᱜ ᱡᱚᱢᱤ ᱡᱟᱭᱜᱟ ᱚᱠᱟ ᱵᱚᱱ ᱧᱟᱢ ᱟᱠᱟᱫ, ᱱᱚᱣᱟ ᱫᱚ ᱟᱞᱚᱵᱚᱱ ᱟᱣᱦᱮᱞᱱᱟᱭ ᱢᱟ᱾ ᱱᱚᱣᱟ ᱠᱟᱛᱷᱟ ᱟᱸᱡᱚᱢ ᱠᱟᱛᱮ ᱡᱮᱢᱚᱱ ᱚᱱᱟ ᱨᱮᱱ ᱵᱩᱨᱠᱷᱤᱛ ᱦᱚᱲ ᱵᱚᱱ ᱦᱩᱭᱩᱜ᱾ ᱟᱨ ᱚᱱᱟ ᱤᱭᱟᱹᱛᱮ ᱪᱮᱫ ᱞᱮᱠᱟ ᱥᱤᱢ, ᱥᱩᱠᱨᱤ, ᱢᱮᱨᱚᱢ, ᱜᱟᱹᱭ, ᱰᱟᱝᱨᱟ ᱟᱨ ᱢᱮᱛᱟᱜ ᱢᱮ ᱠᱟᱰᱟ ᱠᱚᱵᱚᱱ ᱟᱹᱥᱩᱞᱮᱫ ᱠᱚ ᱠᱟᱱᱟ, ᱚᱱᱟᱛᱮ ᱟᱹᱰᱤ ᱞᱟᱹᱴᱩ ᱞᱟᱹᱴᱩ ᱟᱵᱚᱣᱟᱜ ᱵᱩᱨᱩᱭᱮ ᱯᱟᱨᱚᱢᱟ, ᱞᱟᱹᱴᱩ ᱞᱟᱹᱴᱩ ᱵᱚᱡᱷᱟᱭ ᱯᱟᱨᱚᱢᱟ᱾ ᱟᱨ ᱚᱱᱟ ᱤᱭᱟᱹᱛᱮ ᱚᱱᱟᱛᱮ ᱢᱚᱡᱽ ᱫᱟᱢ ᱵᱚᱱ ᱧᱟᱢᱟ᱾ ᱪᱮᱫᱟᱜ ᱵᱚᱱ ᱮᱲᱮ ᱦᱚᱪᱚᱜ ᱠᱟᱱᱟ? ᱪᱮᱫᱟᱜ? ᱚᱱᱟ ᱫᱚ ᱟᱢᱟᱜ ᱡᱟᱭᱜᱟ ᱠᱟᱱᱟ᱾ ᱪᱮᱫᱟᱜ ᱵᱚᱱ ᱯᱟᱹᱥᱩᱲᱚᱜ ᱠᱟᱱᱟ? ᱮᱱᱛᱮ ᱡᱚᱛᱚ ᱟᱹᱠᱤᱞ ᱢᱮᱱᱟᱜ ᱛᱟᱵᱚᱱ ᱛᱩᱞᱩᱡ ᱦᱚᱸ ᱟᱵᱚ ᱫᱚ ᱮᱴᱟᱜ ᱛᱮᱵᱚᱱ ᱪᱟᱞᱟᱜᱼᱟ ᱱᱟᱞᱦᱟ᱾ ᱚᱱᱟ ᱤᱭᱟᱹᱛᱮ ᱤᱧᱟᱹᱜ ᱵᱤᱥᱮᱥ ᱨᱤᱠᱩᱭᱮᱥᱴ ᱢᱮᱱᱟᱜᱼᱟ, ᱵᱤᱥᱮᱥ ᱟᱨᱚᱡᱽ ᱟᱨ ᱟᱯᱮ ᱞᱟᱹᱜᱤᱫ ᱢᱤᱫᱴᱮᱱ ᱵᱤᱥᱮᱥ ᱤᱧᱟᱹᱜ, ᱪᱮᱫ ᱠᱚ ᱢᱮᱱᱟ, ᱢᱚᱱ ᱚᱱᱛᱚᱨ, ᱜᱟᱹᱦᱤᱨ ᱚᱱᱛᱚᱨ ᱠᱷᱚᱱ ᱟᱯᱮ ᱞᱟᱹᱜᱤᱫ ᱢᱤᱫᱴᱮᱱ ᱤᱧᱟᱹᱜ ᱟᱨᱚᱡᱽ ᱢᱮᱱᱟᱜ ᱛᱤᱧᱟᱹ, ᱟᱢ ᱟᱢᱟᱜ ᱟᱹᱛᱩ ᱫᱩᱞᱟᱹᱲ ᱢᱮ, ᱟᱢᱟᱜ ᱜᱷᱟᱨᱚᱸᱡᱽ ᱫᱩᱞᱟᱹᱲ ᱢᱮ, ᱟᱢ ᱨᱮᱱ ᱜᱤᱫᱽᱨᱟᱹ, ᱟᱢ ᱨᱮᱱ ᱜᱚ ᱵᱟᱵᱟ, ᱟᱢᱟᱜ ᱜᱷᱟᱨᱚᱸᱡᱽ ᱨᱮ ᱛᱤᱱᱟᱹᱜ ᱢᱮᱱᱟᱜ ᱠᱚ, ᱟᱢ ᱨᱮᱱ ᱩᱰᱩᱢ ᱫᱩᱣᱟᱹᱨ, ᱟᱢᱟᱜ ᱠᱩᱞᱦᱤ, ᱟᱰᱮ ᱯᱟᱥᱮ, ᱪᱷᱟᱴᱠᱟ, ᱟᱢᱟᱜ ᱵᱟᱲᱜᱮ, ᱚᱛ ᱵᱟᱲᱜᱮ ᱟᱢ ᱫᱩᱞᱟᱹᱲ ᱢᱮ᱾ ᱟᱨ ᱚᱱᱟᱛᱮ ᱥᱤᱥᱤᱨᱡᱟᱹᱣᱤᱡ ᱟᱵᱚᱭ ᱢᱮᱛᱟ ᱵᱚᱱ ᱠᱟᱱᱟ, ᱟᱢ ᱫᱩᱞᱟᱹᱲᱚᱜ ᱢᱮ᱾ ᱟᱫᱚ ᱟᱢ ᱡᱩᱫᱤ ᱫᱩᱞᱟᱹᱲᱚᱜ ᱵᱟᱢ ᱵᱟᱲᱟᱭ ᱠᱷᱟᱱ, ᱛᱚ ᱪᱤᱠᱟᱛᱮ ᱡᱟᱦᱟᱸᱭ ᱫᱚᱢ ᱫᱩᱞᱟᱹᱲᱮᱭᱟ? ᱪᱤᱠᱟᱛᱮ ᱚᱛ ᱵᱟᱲᱜᱮᱢ ᱫᱩᱞᱟᱹᱲᱟ? ᱚᱱᱟᱛᱮ ᱟᱵᱚ ᱞᱟᱹᱜᱤᱫ ᱱᱚᱝᱠᱟᱱᱟᱜ ᱢᱳᱥᱩᱢ ᱵᱚᱱ ᱧᱟᱢᱮᱫ ᱠᱟᱱᱟ, ᱡᱮᱢᱚᱱ ᱵᱚᱱ ᱚᱛ ᱵᱟᱲᱜᱮ ᱵᱚᱱ ᱪᱟᱥ᱾ ᱱᱤᱛᱚᱜ ᱱᱚᱣᱟ ᱫᱚ ᱡᱩᱱ ᱢᱟᱹᱦᱱᱟᱹ ᱵᱚᱞᱚᱜ ᱠᱟᱱᱟ, ᱱᱤᱛᱚᱜ ᱫᱚ ᱮᱨ ᱟᱯᱷᱚᱨ ᱫᱤᱱ ᱥᱮᱴᱮᱨᱚᱜᱼᱟ᱾ ᱵᱟᱲᱜᱮ ᱚᱛ ᱟᱨ ᱤᱛᱟᱹ ᱮᱨᱚᱜ ᱨᱮᱭᱟᱜ ᱥᱚᱢᱚᱭ ᱥᱮᱴᱮᱨᱚᱜ ᱠᱟᱱᱟ᱾ ᱫᱮᱞᱟ ᱤᱛᱟᱹ ᱵᱚᱱ ᱮᱨ ᱢᱟ᱾ ᱱᱚᱣᱟ ᱥᱚᱥᱛᱚᱨ ᱨᱮ ᱚᱞ ᱟᱠᱟᱱ ᱞᱮᱠᱟ ᱤᱥᱚᱨ ᱵᱟᱵᱟ ᱥᱤᱥᱤᱨᱡᱟᱹᱣᱤᱡ ᱮ ᱪᱮᱫ ᱟᱵᱚᱱ ᱟᱨ ᱩᱥᱠᱩᱨᱮᱫ ᱵᱚᱱ ᱞᱮᱠᱟ, ᱫᱮᱞᱟ ᱚᱛ ᱵᱟᱲᱜᱮ ᱵᱚᱱ ᱥᱤ ᱟᱨ ᱦᱟᱥᱟ ᱵᱚᱱ ᱵᱮᱱᱟᱣ ᱢᱟ ᱟᱨ ᱵᱚᱱ ᱞᱟᱹᱦᱩᱫ ᱢᱟ ᱟᱨ ᱵᱚᱱ ᱮᱨ ᱟᱯᱷᱚᱨ ᱟᱨ ᱢᱤᱫ ᱫᱤᱱ ᱯᱷᱚᱞᱚᱱ ᱯᱷᱚᱥᱚᱞ ᱵᱚᱱ ᱥᱟᱢᱴᱟᱣ ᱢᱟ᱾ ᱟᱨ ᱚᱱᱟᱛᱮ ᱥᱚᱥᱛᱚᱨ ᱨᱮ ᱚᱞ ᱟᱠᱟᱱᱟ, ᱮᱠᱮᱱ 30 ᱜᱩᱱᱟ ᱫᱚ ᱵᱟᱝ, 60 ᱜᱩᱱᱟ ᱫᱚ ᱵᱟᱝ, 100 ᱫᱚᱵᱚᱲ ᱯᱷᱚᱥᱚᱞ ᱵᱚᱱ ᱩᱯᱡᱟᱣ᱾ ᱟᱵᱚᱣᱟᱜ ᱜᱷᱟᱨᱚᱸᱡᱽ ᱨᱮ, ᱟᱵᱚᱣᱟᱜ ᱚᱲᱟᱜ ᱨᱮ ᱵᱟᱝ ᱫᱚ ᱢᱟᱦᱟᱡᱚᱱ ᱟᱨ ᱵᱟᱝ ᱫᱚ ᱡᱟᱦᱟᱸᱭ ᱴᱷᱮᱱ ᱯᱷᱚᱥᱚᱞ ᱤᱫᱤ ᱦᱩᱭᱩᱜ ᱛᱟᱵᱚᱱᱟ, ᱢᱚᱡᱽ ᱫᱟᱢ ᱵᱚᱱ ᱧᱟᱢᱟ, ᱢᱚᱡᱽ ᱯᱷᱚᱥᱚᱞ ᱵᱚᱱ ᱧᱟᱢᱟ, ᱦᱚᱲᱢᱚ ᱨᱮ ᱢᱚᱡᱽ ᱫᱟᱲᱮ ᱛᱟᱦᱮᱱ ᱛᱟᱵᱚᱱᱟ᱾ ᱟᱨ ᱚᱱᱟ ᱤᱭᱟᱹᱛᱮ ᱚᱠᱟ ᱦᱤᱞᱳᱜ ᱠᱷᱚᱱ ᱡᱚᱢ ᱵᱚᱱ ᱵᱟᱹᱜᱤ ᱠᱮᱫᱟ ᱫᱩᱞᱟᱹᱲᱤᱭᱟᱹ, ᱮᱱ ᱦᱤᱞᱳᱜ ᱠᱷᱚᱱ ᱟᱵᱚᱣᱟᱜ ᱢᱨᱤᱛᱭᱩ ᱫᱟᱨ, ᱟᱵᱚᱣᱟᱜ ᱮᱡᱽ ᱨᱮᱭᱟᱜ ᱚᱠᱟ ᱞᱤᱢᱤᱴ ᱠᱟᱱᱟ, ᱚᱱᱟ ᱫᱚ ᱟᱹᱰᱤ ᱟᱸᱴ ᱚᱱᱟ ᱨᱮ ᱜᱨᱟᱯᱷ ᱰᱟᱣᱩᱱ ᱮᱱ ᱛᱟᱵᱚᱱᱟ᱾ ᱢᱮᱱᱠᱷᱟᱱ ᱫᱩᱞᱟᱹᱲᱤᱭᱟᱹ, ᱤᱧᱟᱹᱜ ᱱᱮᱦᱚᱨ ᱢᱮᱱᱟᱜ ᱛᱤᱧᱟᱹ, ᱟᱢ ᱢᱚᱡᱮᱢ ᱛᱟᱦᱮᱱ ᱠᱷᱟᱱ ᱡᱚᱛᱚ ᱦᱚᱲ ᱢᱚᱡᱽ ᱵᱚᱱ ᱛᱟᱦᱮᱱᱟ, ᱟᱨ ᱡᱚᱛᱚ ᱦᱚᱲ ᱢᱚᱡᱽ ᱵᱚᱱ ᱛᱟᱦᱮᱱ ᱠᱷᱟᱱ ᱥᱚᱢᱟᱡᱽ ᱢᱚᱡᱽ ᱛᱟᱦᱮᱱᱟ, ᱟᱨ ᱥᱚᱢᱟᱡᱽ ᱢᱚᱡᱽ ᱛᱟᱦᱮᱱ ᱠᱷᱟᱱ ᱟᱵᱚᱨᱮᱱ ᱥᱤᱥᱤᱨᱡᱟᱹᱣᱤᱡ ᱦᱚᱸᱭ ᱟᱵᱚᱭ ᱨᱟᱹᱥᱠᱟᱹ ᱦᱚᱪᱚ ᱵᱚᱱᱟ, ᱟᱵᱚᱭ ᱵᱷᱚᱨ ᱟᱵᱚᱱᱟ᱾ ᱟᱨ ᱚᱱᱟ ᱤᱭᱟᱹᱛᱮ ᱤᱥᱨᱟᱭᱮᱞ ᱦᱚᱲ ᱞᱟᱹᱜᱤᱫ ᱵᱚᱱ ᱡᱩᱫᱤ ᱵᱚᱱ ᱫᱤᱥᱟᱹᱭ ᱠᱟᱱ ᱠᱷᱟᱱ, ᱟᱹᱣᱨᱤ ᱠᱚ ᱪᱟᱥᱚᱜ ᱫᱷᱟᱹᱵᱤᱡ ᱩᱱᱠᱩ ᱞᱟᱹᱜᱤᱫ ᱥᱮᱨᱢᱟ ᱠᱷᱚᱱ ᱢᱟᱱᱱᱟ ᱡᱚᱢᱟᱜ ᱮᱢᱟ ᱠᱚ ᱠᱟᱱ ᱛᱟᱦᱮᱸ ᱠᱟᱱᱟ᱾ ᱟᱨ ᱩᱱᱠᱩ ᱛᱤᱨᱮ ᱡᱚᱡᱚᱢ ᱨᱮᱭᱟᱜ ᱥᱟᱱᱟ ᱛᱟᱦᱮᱸ ᱠᱟᱱ ᱛᱟᱠᱚᱣᱟ ᱡᱤᱞ ᱡᱚᱢ ᱞᱟᱹᱜᱤᱫ, ᱚᱠᱚᱭ ᱫᱚ ᱢᱤᱥᱚᱨ ᱫᱤᱥᱚᱢ ᱨᱮᱭᱟᱜ ᱜᱩᱞᱟᱢ ᱠᱷᱚᱱ ᱠᱚ, ᱪᱮᱫ ᱞᱮᱠᱟ ᱜᱩᱞᱟᱢ ᱡᱟᱭᱜᱟ ᱠᱷᱚᱱ ᱵᱚᱱ ᱯᱮ ᱦᱮᱡ ᱮᱱ ᱛᱟᱵᱚᱱᱟ, ᱜᱩᱞᱟᱢ ᱡᱟᱭᱜᱟ ᱠᱷᱚᱱ, ᱠᱷᱟᱴᱟᱣ ᱡᱟᱭᱜᱟ ᱠᱷᱚᱱ, ᱫᱤᱱ ᱫᱤᱦᱟᱲᱤ ᱢᱚᱡᱫᱩᱨ ᱠᱷᱚᱱ ᱯᱮ ᱨᱩᱣᱟᱹᱲ ᱦᱮᱡ ᱮᱱᱟ᱾ ᱢᱤᱫ ᱞᱮᱠᱟ ᱛᱮᱯᱮ ᱦᱩᱫᱤᱥ ᱞᱮᱠᱷᱟᱱ ᱜᱩᱞᱟᱢ ᱦᱚᱲ ᱯᱮ ᱛᱟᱦᱮᱸ ᱠᱟᱱᱟ᱾ ᱟᱯᱮ ᱛᱷᱚᱲᱟ ᱜᱟᱱ ᱯᱚᱭᱥᱟ ᱞᱟᱹᱜᱤᱫ, ᱛᱷᱚᱲᱟ ᱜᱟᱱ ᱯᱚᱭᱥᱟ ᱟᱨᱡᱟᱣ ᱞᱟᱹᱜᱤᱫ ᱠᱚᱥᱴᱚ ᱠᱟᱛᱮ ᱯᱮ ᱠᱟᱢᱟᱣᱟᱜ ᱠᱟᱱ ᱛᱟᱦᱮᱸ ᱠᱟᱱᱟ᱾ ᱚᱱᱠᱟ ᱜᱮ ᱤᱥᱨᱟᱭᱮᱞ ᱫᱤᱥᱚᱢ ᱨᱮᱱ ᱦᱚᱲ ᱢᱤᱥᱚᱨ ᱫᱤᱥᱚᱢ ᱨᱮ ᱜᱩᱞᱟᱢ ᱠᱚ ᱠᱷᱟᱴᱟᱜ ᱠᱟᱱ ᱛᱟᱦᱮᱸ ᱠᱟᱱᱟ, ᱢᱮᱱᱠᱷᱟᱱ ᱛᱤᱱᱟᱹᱜ ᱚᱸᱰᱮ ᱠᱷᱚᱱ ᱠᱚ ᱩᱰᱩᱝ ᱠᱮᱫ ᱠᱚᱣᱟ ᱥᱤᱥᱤᱨᱡᱟᱹᱣᱤᱭᱟᱜ ᱟᱹᱭᱩᱨ, ᱥᱤᱥᱤᱨᱡᱟᱹᱣᱤᱭᱟᱜ ᱜᱚᱲᱚ ᱛᱮ, ᱟᱨ ᱢᱩᱥᱟᱹ ᱟᱨ ᱡᱚᱥᱩᱣᱟᱜ ᱜᱚᱲᱚ ᱟᱨ ᱦᱟᱨᱩᱱ ᱱᱩᱠᱩᱣᱟᱜ ᱠᱩᱨᱩᱢᱩᱴᱩ ᱛᱮ ᱛᱤᱨᱮ ᱱᱩᱠᱩ ᱠᱚ ᱩᱰᱩᱝ ᱠᱮᱫ ᱠᱚᱣᱟ᱾ ᱵᱟᱲᱟᱭ ᱵᱚᱱ, ᱵᱟᱠᱚ ᱪᱟᱥ ᱞᱮᱫᱟ᱾ ᱟᱨ ᱵᱮᱜᱚᱨ ᱪᱟᱥ ᱫᱷᱟᱹᱵᱤᱡ ᱛᱮ ᱛᱤᱱ ᱫᱷᱟᱹᱵᱤᱡ ᱠᱟᱱᱟᱱ ᱫᱤᱥᱚᱢ ᱛᱮ ᱟᱹᱣᱨᱤ ᱠᱚ ᱵᱮᱨᱮᱞᱚᱜ ᱫᱷᱟᱹᱵᱤᱡ, ᱠᱟᱱᱟᱱ ᱫᱤᱥᱚᱢ ᱨᱮ ᱟᱹᱣᱨᱤ ᱠᱚ ᱥᱮᱴᱮᱨᱚᱜ ᱫᱷᱟᱹᱵᱤᱡ 40 ᱵᱚᱪᱷᱚᱨ ᱫᱤᱱ ᱥᱮᱨᱢᱟ ᱠᱷᱚᱱ ᱢᱟᱱᱱᱟᱭ ᱡᱚᱢ ᱦᱚᱪᱚ ᱠᱮᱫ ᱠᱚᱣᱟ᱾ ᱚᱠᱟᱴᱟᱜ ᱫᱚ ᱫᱷᱟᱹᱱᱤᱭᱟᱹ ᱞᱮᱠᱟ, ᱫᱷᱟᱹᱱᱤᱭᱟᱹ ᱵᱚᱱ ᱧᱮᱞ ᱠᱟᱜ ᱜᱮᱭᱟ ᱯᱟᱥᱮᱡ, ᱢᱚᱥᱞᱟ ᱨᱮᱵᱚᱱ ᱨᱤᱫ, ᱫᱷᱟᱹᱱᱤᱭᱟᱹ ᱞᱮᱠᱟᱱᱟᱜ ᱨᱳᱡᱽ ᱜᱮᱠᱚ ᱦᱟᱞᱟᱝᱮᱫ ᱠᱟᱱ ᱛᱟᱦᱮᱸ ᱠᱟᱱᱟ᱾ ᱛᱮᱦᱮᱧᱟᱜ ᱫᱤᱱ ᱵᱚ ᱦᱩᱫᱤᱥ ᱞᱮᱠᱷᱟᱱ ᱚᱱᱟ ᱫᱷᱟᱹᱱᱤᱭᱟᱹ ᱞᱮᱠᱟ, ᱫᱷᱟᱹᱱᱤᱭᱟᱹ ᱨᱚᱲ ᱛᱮᱧ ᱫᱤᱥᱟᱹ ᱠᱮᱫᱟ᱾ ᱟᱨᱤᱧ ᱞᱟᱹᱭ ᱟᱵᱚᱱᱟ, ᱚᱠᱟ ᱫᱚ ᱢᱮᱛᱟᱜ ᱢᱮ ᱫᱩᱢᱩᱨ ᱨᱟᱥᱟ ᱞᱮᱠᱟ ᱚᱱᱟ ᱨᱮᱭᱟᱜ ᱥᱤᱵᱤᱞ ᱛᱟᱦᱮᱸ ᱠᱟᱱᱟ᱾ ᱚᱱᱟ ᱡᱚᱢ ᱠᱟᱛᱮ ᱠᱚ ᱡᱤᱣᱮᱫᱚᱜ ᱠᱟᱱ ᱛᱟᱦᱮᱸ ᱠᱟᱱᱟ᱾ ᱚᱱᱟ ᱡᱚᱢ ᱠᱟᱛᱮ ᱫᱟᱲᱮ ᱠᱚ ᱟᱹᱭᱠᱟᱹᱣ ᱠᱟᱱ ᱛᱟᱦᱮᱸ ᱠᱟᱱᱟ᱾ ᱟᱨ ᱛᱤᱱ ᱫᱷᱟᱹᱵᱤᱡ ᱟᱹᱣᱨᱤ ᱠᱟᱱᱟᱱ ᱫᱤᱥᱚᱢ ᱠᱚ ᱵᱚᱞᱚᱜ ᱟᱨ ᱚᱸᱰᱮ ᱟᱹᱣᱨᱤ ᱠᱚ ᱪᱟᱥ ᱫᱷᱟᱹᱵᱤᱡ 40 ᱵᱚᱪᱷᱚᱨ ᱫᱤᱱ ᱟᱵᱚᱨᱮᱱ ᱥᱤᱥᱤᱨᱡᱟᱹᱣᱤᱡ ᱤᱥᱚᱨ ᱵᱟᱵᱟ ᱫᱚ ᱩᱱᱠᱩᱭ ᱟᱹᱥᱩᱞ ᱠᱮᱫ ᱠᱚᱣᱟ᱾ ᱢᱮᱱᱠᱷᱟᱱ ᱱᱚᱣᱟ ᱛᱟᱞᱟᱨᱮ ᱱᱩᱠᱩ ᱡᱤᱞ ᱡᱚᱢ ᱥᱟᱱᱟ ᱠᱮᱫ ᱠᱚᱣᱟ᱾ ᱟᱨ ᱵᱚᱱ ᱵᱟᱲᱟᱭ ᱜᱮᱭᱟ, ᱛᱮᱦᱮᱧᱟᱜ ᱫᱤᱱ ᱨᱮ ᱜᱩᱸᱰᱨᱤ ᱪᱮᱬᱮ ᱯᱮ ᱧᱮᱞᱮᱫ ᱠᱚᱜᱮᱭᱟ ᱱᱮᱛᱟᱨ ᱵᱤᱨ ᱨᱮ, ᱴᱟᱺᱰᱤ ᱨᱮ, ᱟᱨ ᱵᱩᱨᱩ ᱵᱚᱴᱠᱚᱡ ᱠᱚᱨᱮ ᱜᱩᱸᱰᱨᱤ ᱪᱮᱬᱮ ᱵᱚᱱ ᱧᱮᱞ ᱧᱟᱢᱮᱫ ᱠᱚᱣᱟ᱾ ᱦᱤᱱᱫᱤ ᱛᱮᱠᱚ ᱢᱮᱛᱟ ᱠᱚᱣᱟ ᱵᱟᱴᱮᱨ, ᱵᱟᱴᱮᱨ ᱪᱤᱲᱤᱭᱟ᱾ ᱱᱩᱠᱩ ᱜᱩᱸᱰᱨᱤ ᱪᱮᱬᱮ ᱧᱮᱞ ᱦᱚᱸ ᱵᱟᱠᱚ ᱧᱮᱞ ᱧᱟᱢᱚᱜ ᱠᱟᱱᱟ, ᱞᱤᱯᱤ ᱪᱮᱬᱮ ᱵᱟᱠᱚ ᱧᱮᱞ ᱧᱟᱢᱚᱜ ᱠᱟᱱᱟ, ᱯᱷᱮᱪᱟ ᱪᱮᱬᱮ ᱵᱟᱠᱚ ᱧᱟᱢᱚᱜ ᱠᱟᱱᱟ, ᱴᱷᱩᱸᱡ ᱪᱮᱬᱮ ᱵᱟᱠᱚ ᱧᱟᱢᱚᱜ ᱠᱟᱱᱟ, ᱡᱤᱦᱩ ᱪᱮᱬᱮ ᱵᱟᱠᱚ ᱧᱟᱢᱚᱜ ᱠᱟᱱᱟ᱾ ᱚᱠᱟ ᱪᱟᱵᱟᱭᱮᱱᱟ ᱠᱚ? ᱫᱤᱥᱟᱹᱭ ᱯᱮ, ᱴᱟᱺᱰᱤ ᱨᱮ ᱧᱟᱢᱚᱜ ᱠᱟᱱ ᱛᱟᱦᱮᱸ ᱠᱟᱱᱟ ᱫᱟᱜ ᱢᱟᱹᱰᱤ ᱩᱫ, ᱢᱚᱛᱟᱢ ᱩᱫ ᱟᱨ ᱟᱭᱢᱟ ᱞᱮᱠᱟᱱ ᱢᱚᱛᱟᱢ ᱩᱫ ᱛᱮ ᱟᱵᱚᱣᱟᱜ ᱡᱚᱢᱤ ᱡᱟᱭᱜᱟ ᱨᱮᱵᱚᱱ ᱟᱹᱥᱩᱞᱚᱜ ᱠᱟᱱ ᱛᱟᱦᱮᱸ ᱠᱟᱱᱟ, ᱢᱚᱡᱽ ᱡᱚᱢᱟᱜ ᱵᱚᱱ ᱡᱚᱢᱮᱫ ᱛᱟᱦᱮᱸ ᱠᱟᱱᱟ᱾ ᱫᱩᱞᱟᱹᱲᱤᱭᱟᱹ ᱠᱚ, ᱫᱮᱞᱟ ᱨᱩᱣᱟᱹᱲ ᱛᱟᱵᱚᱱ ᱯᱮ, ᱫᱮᱞᱟ ᱡᱚᱛᱚ ᱦᱚᱲ, ᱪᱟᱦᱮ ᱯᱮ ᱪᱟᱞᱟᱣ ᱞᱮᱱ ᱡᱟᱦᱟᱸᱭ ᱵᱚᱱᱫᱷᱩᱣᱟᱭ ᱨᱮ, ᱪᱟᱦᱮ ᱢᱚᱡᱫᱩᱨ ᱯᱮ ᱛᱟᱦᱮᱸ ᱠᱟᱱ ᱪᱟᱦᱮ ᱵᱟᱝ, ᱢᱮᱱᱠᱷᱟᱱ ᱫᱮᱞᱟ ᱡᱚᱛᱚ ᱦᱚᱲ ᱞᱟᱹᱜᱤᱫ ᱱᱚᱣᱟ ᱢᱟᱨᱟᱝ ᱫᱩᱞᱟᱹᱲ ᱠᱟᱛᱷᱟ ᱠᱟᱱᱟ, ᱡᱮᱢᱚᱱ ᱵᱚᱱ ᱪᱟᱥᱚᱜ ᱟᱨ ᱟᱵᱚᱣᱟᱜ ᱡᱩᱢᱤ ᱡᱟᱭᱜᱟ ᱵᱚᱱ ᱫᱩᱞᱟᱹᱲ, ᱟᱨ ᱟᱵᱚ ᱵᱚᱱ ᱫᱩᱞᱟᱹᱲ᱾ ᱟᱵᱚ ᱥᱟᱶ ᱥᱚᱸᱜᱮ ᱟᱵᱚᱨᱮᱱ ᱥᱤᱨᱡᱟᱹᱣᱤᱡ ᱢᱮᱱᱟᱭᱟ, ᱟᱵᱚ ᱥᱟᱶ ᱥᱚᱸᱜᱮ ᱤᱥᱚᱨᱮ ᱛᱟᱦᱮᱱ, ᱟᱨᱮ ᱜᱚᱲᱚ ᱟᱨ ᱥᱟᱹᱭ ᱵᱚᱱ ᱢᱟ᱾ ᱱᱤᱭᱟᱹ ᱞᱟᱹᱭ ᱠᱟᱛᱮ ᱜᱮ ᱤᱧ ᱢᱩᱪᱟᱹᱫ ᱠᱟᱱᱟ᱾ ᱢᱟ ᱡᱚᱛᱚ ᱠᱚ ᱡᱚᱦᱟᱨ, ᱢᱟᱱᱚᱛ ᱡᱚᱦᱟᱨ᱾